ᱢᱩᱨᱫᱟᱵᱟᱫ᱾ ᱦᱮᱢᱚᱱᱛᱚ ᱥᱚᱨᱮᱱ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱡᱷᱟᱲᱠᱷᱚᱸᱰ ᱢᱩᱠᱷᱭᱚᱢᱚᱱᱛᱨᱤ ᱦᱮᱢᱚᱱᱛᱚ ᱥᱚᱨᱮᱱ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱦᱮᱢᱚᱱᱛᱚ ᱥᱚᱨᱮᱱ ᱠᱮ ᱡᱟᱞᱤᱭᱮ ᱫᱤᱱ ᱯᱩᱲᱤᱭᱮ ᱫᱤᱱ᱾ ᱡᱟᱞᱤᱭᱮ ᱫᱤᱱ ᱯᱩᱲᱤᱭᱮ ᱫᱤᱱ᱾ ᱦᱮᱢᱚᱱᱛᱚ ᱥᱚᱨᱮᱱ ᱠᱮ ᱡᱟᱞᱤᱭᱮ ᱫᱤᱱ ᱯᱩᱲᱤᱭᱮ ᱫᱤᱱ᱾ ᱟᱫᱚ ᱛᱮᱦᱮᱧᱟᱜ ᱠᱚᱨᱢᱚᱥᱩᱪᱤ ᱢᱤᱫᱴᱮᱱ ᱦᱟᱛᱟᱣ ᱦᱩᱭ ᱠᱟᱱᱟ, ᱱᱚᱣᱟ 11, 12, 13, ᱯᱮ ᱫᱤᱱ ᱦᱮᱢᱚᱱᱛᱚ ᱥᱚᱨᱮᱱᱟᱜ ᱯᱩᱛᱞᱟ ᱫᱟᱦᱚ᱾ ᱟᱫᱚ ᱱᱚᱣᱟ ᱯᱩᱨᱟᱹ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱱ ᱠᱷᱚᱱ ᱢᱚᱬᱮ ᱜᱚᱴᱮᱡ ᱨᱟᱡᱽ ᱨᱮᱱᱟᱜ 50ᱴᱤ ᱡᱮᱞᱟ ᱨᱮᱱᱟᱜ 250ᱴᱤ ᱵᱞᱚᱠ ᱨᱮ ᱱᱚᱝᱠᱟ ᱟᱹᱛᱩ ᱟᱹᱛᱩ ᱡᱟᱦᱟᱸ ᱠᱚ ᱫᱟᱲᱮᱭᱟᱜ ᱠᱟᱱᱟ, ᱟᱨ ᱵᱞᱚᱠ ᱥᱛᱚᱨ ᱨᱮᱦᱚᱸ ᱦᱩᱭᱩᱜ ᱠᱟᱱ ᱛᱟᱵᱚᱱᱟ᱾ ᱦᱮᱸ, ᱵᱞᱚᱠ ᱥᱛᱚᱨ ᱨᱮ ᱥᱟᱸᱜᱮ ᱥᱟᱱᱟᱢ ᱚᱧᱪᱚᱞ ᱨᱮᱱ ᱠᱚ ᱡᱟᱣᱨᱟ ᱠᱟᱛᱮᱫ ᱦᱚᱭᱛᱳ ᱠᱟᱹᱥᱤᱯᱩᱨ ᱪᱚᱠ ᱨᱮ ᱱᱚᱣᱟ ᱵᱚᱱ ᱤᱭᱟᱹᱣ ᱠᱟᱫᱟ᱾ ᱦᱮᱸ, ᱟᱨ ᱟᱹᱛᱩ ᱟᱹᱛᱩ ᱡᱟᱦᱟᱸ ᱛᱤᱱᱟᱹᱜ ᱵᱚᱱ ᱫᱟᱲᱮᱭᱟᱜ ᱠᱟᱱᱟ, ᱡᱟᱦᱟᱸ ᱠᱚᱨᱮ ᱚᱱᱠᱟ ᱠᱚᱨᱢᱤ ᱥᱟᱸᱜᱮ ᱢᱮᱱᱟᱜ ᱵᱚᱱᱟ, ᱟᱹᱛᱩ ᱨᱮᱫᱚ ᱵᱚᱱ ᱤᱭᱟᱹᱭᱮᱫᱟ᱾ ᱦᱮᱸ, ᱡᱟᱦᱟᱸ ᱛᱤᱱᱟᱹᱜ ᱵᱚᱱ ᱫᱟᱲᱮᱭᱟᱜ ᱠᱟᱱᱟ ᱛᱮᱦᱮᱧ ᱫᱷᱟᱹᱵᱤᱡ ᱛᱮ ᱦᱟᱸᱜ, ᱤᱱᱟᱹᱜ ᱵᱚᱱ ᱠᱚᱨᱟᱣᱟ᱾ ᱟᱨ ᱚᱱᱠᱟ ᱠᱟᱹᱥᱤᱯᱩᱨ ᱦᱟᱸᱜ ᱦᱩᱭᱩᱜᱼᱟ ᱞᱟᱹᱴᱩ ᱤᱭᱟᱹ ᱫᱚ᱾ ᱟᱫᱚ ᱛᱮᱦᱮᱧ ᱱᱚᱜᱼᱚᱭ ᱡᱮ ᱯᱩᱛᱞᱟ ᱫᱟᱦᱚ ᱦᱮᱢᱚᱱᱛᱚ ᱥᱚᱨᱮᱱᱟᱜ, ᱛᱮᱦᱮᱧ ᱪᱮᱫᱟᱜ ᱵᱚᱱ ᱱᱩᱭᱟᱜ ᱯᱩᱛᱩᱞ ᱵᱚᱱ ᱡᱮᱨᱮᱫ ᱫᱟ? ᱟᱹᱱᱠᱷᱟᱹᱭ ᱛᱚ ᱵᱟᱝ ᱡᱮᱨᱮᱫ ᱜᱟᱱᱚᱜᱼᱟ ᱥᱮ᱾ ᱟᱫᱚ ᱱᱚᱣᱟ ᱯᱩᱛᱞᱟ ᱡᱮᱨᱮᱫ ᱨᱮᱱᱟᱜ ᱩᱫᱽᱫᱮᱥᱥᱚ ᱫᱚ ᱱᱤᱭᱟᱹ ᱠᱟᱱᱟ ᱡᱮ ᱢᱮᱱᱫᱟᱠᱚ ᱟᱹᱫᱤᱵᱟᱹᱥᱤ ᱜᱮ ᱟᱹᱫᱤᱵᱟᱹᱥᱤ ᱨᱮᱱ ᱵᱟᱹᱭᱨᱤ᱾ ᱟᱹᱫᱤᱵᱟᱹᱥᱤ ᱜᱮ ᱟᱹᱫᱤᱵᱟᱹᱥᱤ ᱨᱮᱱ ᱵᱟᱹᱭᱨᱤ ᱦᱤᱥᱟᱹᱵ ᱛᱮ ᱡᱩᱫᱤ ᱡᱟᱦᱟᱸᱭ ᱠᱚ ᱵᱮᱱᱟᱜ ᱛᱟᱵᱚᱱᱟ, ᱱᱩᱠᱩ ᱠᱚᱫᱚ ᱚᱱᱟ ᱯᱩᱛᱞᱟ ᱫᱟᱦᱚ ᱵᱤᱨᱳᱫᱷ ᱥᱤᱥᱴᱮᱢ ᱢᱮᱱᱟᱜᱼᱟ, ᱯᱩᱛᱞᱟ ᱫᱟᱦᱚ ᱵᱤᱨᱳᱫᱷ ᱛᱟᱞᱟ, ᱢᱟᱱᱮ ᱯᱩᱛᱞᱟ ᱫᱟᱦᱚᱱ ᱛᱟᱞᱟ ᱛᱮᱜᱮ ᱱᱩᱠᱩ ᱵᱚᱱ ᱵᱤᱨᱳᱫᱷ ᱠᱚᱣᱟ᱾ ᱚᱱᱟ ᱵᱤᱨᱳᱫᱷ ᱛᱟᱞᱟ ᱛᱮ ᱱᱩᱠᱩᱣᱟᱜ ᱵᱤᱪᱟᱹᱨ ᱠᱚ ᱵᱚᱫᱚᱞᱟ᱾ ᱱᱚᱣᱟ ᱠᱟᱱᱟ ᱟᱥᱚᱞ ᱡᱤᱱᱤᱥ ᱫᱚ᱾ ᱦᱮᱸ, ᱟᱫᱚ ᱱᱩᱭ ᱟᱵᱚ ᱦᱮᱢᱚᱱᱛᱚ ᱥᱚᱨᱮᱱ ᱡᱷᱟᱲᱠᱷᱚᱸᱰ ᱨᱮᱱ ᱢᱩᱠᱠᱷᱚᱢᱚᱱᱛᱨᱤ ᱠᱟᱱᱟᱭ᱾ ᱱᱩᱭ ᱪᱷᱚᱵᱤ ᱢᱮᱱᱟᱜᱼᱟ, ᱠᱮᱴᱮᱡ ᱥᱟᱺᱦᱤᱡ ᱵᱚᱱ ᱩᱨᱩᱢ ᱢᱟ᱾ ᱢᱩᱠᱠᱷᱚᱢᱚᱱᱛᱨᱤ ᱠᱟᱱᱟᱭ᱾ ᱟᱫᱚ ᱱᱤᱛᱚᱜ ᱱᱩᱭ ᱢᱩᱠᱠᱷᱚᱢᱚᱱᱛᱨᱤ ᱠᱟᱱ ᱨᱮᱦᱚᱸᱭ, ᱟᱹᱫᱤᱵᱟᱹᱥᱤ ᱦᱚᱲ ᱠᱟᱱ ᱨᱮᱦᱚᱸᱭ, ᱟᱹᱫᱤᱵᱟᱹᱥᱤ ᱞᱮᱠᱟᱧ ᱠᱟᱹᱢᱤᱭᱟ, ᱟᱹᱫᱤᱵᱟᱹᱥᱤ ᱠᱚᱧ ᱵᱟᱧᱪᱟᱣ ᱠᱚᱣᱟ, ᱱᱚᱝᱠᱟᱱᱟᱜ ᱢᱤᱫᱴᱮᱱ ᱩᱭᱦᱟᱹᱨ ᱵᱤᱪᱟᱹᱨ ᱫᱷᱟᱨᱟ ᱫᱚ ᱦᱩᱰᱤᱧ ᱜᱮᱛᱟᱭᱟ᱾ ᱟᱭᱟᱜ ᱥᱟᱨᱛᱷᱚ, ᱱᱚᱜᱼᱚ ᱱᱚᱝᱠᱟ ᱢᱤᱫᱴᱮᱱ ᱟᱵᱚ ᱛᱟᱞᱟ ᱨᱮᱦᱚᱸ ᱠᱤᱪᱷᱩ ᱵᱟᱹᱭᱨᱤ ᱠᱚ ᱠᱟᱹᱢᱤ ᱠᱟᱱ ᱛᱟᱵᱚᱱᱟ᱾ ᱟᱫᱚ ᱡᱟᱠ, ᱚᱱᱠᱟᱱ ᱦᱚᱲ ᱠᱚ ᱛᱟᱦᱮᱱ ᱜᱮᱭᱟ, ᱱᱩᱠᱩ ᱠᱚᱦᱚᱸ ᱟᱵᱚ ᱵᱤᱨᱳᱫᱷ ᱛᱟᱞᱟ ᱛᱮᱜᱮ ᱱᱩᱠᱩ ᱵᱚᱱ ᱥᱤᱫᱷᱟᱹ ᱠᱚᱣᱟ᱾ ᱟᱫᱚ ᱱᱤᱛᱚᱜ ᱱᱩᱭ ᱡᱟᱦᱟᱸ ᱪᱮᱫ ᱦᱚᱛᱮᱡ ᱛᱮᱵᱚᱱ ᱵᱤᱨᱳᱫᱷ ᱠᱟᱱᱟ, ᱱᱚᱣᱟ ᱫᱚ ᱱᱤᱭᱟᱹ ᱠᱟᱱᱟ, ᱩᱫᱽᱫᱮᱥᱥᱚ ᱫᱚ ᱱᱤᱭᱟᱹ ᱠᱟᱱᱟ ᱡᱮ ᱟᱵᱚ ᱯᱚᱨᱮᱥᱱᱟᱛᱷ ᱯᱟᱦᱟᱲ ᱡᱟᱦᱟᱸ ᱵᱚᱱ ᱵᱟᱲᱟᱭᱟ, ᱡᱷᱟᱲᱠᱷᱚᱸᱰ ᱨᱮᱱᱟᱜ ᱜᱤᱨᱤᱰᱤ ᱡᱮᱞᱟ ᱨᱮ ᱢᱮᱱᱟᱜ ᱟᱠᱟᱫᱟ, ᱱᱚᱣᱟ ᱫᱚ ᱟᱵᱚᱣᱟᱜ ᱢᱟᱨᱟᱝ ᱵᱩᱨᱩ ᱠᱟᱱᱟ᱾ ᱢᱟᱨᱟᱝ ᱵᱩᱨᱩ ᱠᱟᱛᱷᱟ ᱢᱟᱱᱮ ᱵᱚᱱ ᱵᱩᱡᱮᱫ ᱜᱮᱭᱟ ᱛᱤᱱ ᱢᱟᱨᱟᱝ ᱩᱪᱪᱟᱨᱚᱱ᱾ ᱢᱟᱨᱟᱝ ᱵᱩᱨᱩ, ᱡᱟᱦᱟᱸ ᱜᱮ ᱥᱮᱛᱟᱜ ᱵᱮᱲᱟ ᱟᱹᱭᱩᱵ ᱵᱮᱲᱟ ᱟᱵᱚ ᱢᱟᱨᱟᱝ ᱵᱩᱨᱩ ᱪᱷᱟᱲᱟ ᱵᱟᱵᱚᱱ ᱛᱟᱦᱮᱸ ᱫᱟᱲᱮᱭᱟᱜᱼᱟ᱾ ᱛᱚ ᱢᱟᱨᱟᱝ ᱵᱩᱨᱩ ᱚᱱᱟ ᱯᱟᱦᱟᱲ, ᱚᱸᱰᱮ ᱟᱵᱚᱣᱟᱜ ᱡᱩᱜᱽ ᱡᱟᱦᱮᱨ ᱢᱮᱱᱟᱜᱼᱟ᱾ ᱟᱹᱰᱤ ᱫᱤᱱ ᱠᱷᱚᱱ, ᱥᱮᱫᱟᱭ ᱠᱷᱚᱱ ᱚᱱᱟ ᱟᱵᱚᱣᱟᱜ ᱢᱟᱨᱟᱝ ᱵᱩᱨᱩ ᱡᱟᱦᱮᱨ ᱠᱟᱱ ᱛᱟᱵᱚᱱᱟ, ᱟᱵᱚ ᱡᱩᱜᱽ ᱡᱟᱦᱮᱨ ᱠᱟᱱ ᱛᱟᱵᱚᱱᱟ᱾ ᱥᱮᱫᱟᱭ ᱠᱷᱚᱱ ᱱᱚᱣᱟ ᱟᱵᱚᱣᱟᱜ ᱫᱚᱠᱷᱚᱞ ᱨᱮ ᱢᱮᱱᱟᱜᱼᱟ᱾ ᱟᱨ ᱚᱸᱰᱮ ᱵᱚᱱ ᱢᱟᱹᱡᱷᱤ ᱛᱷᱟᱱ ᱢᱮᱱᱟᱜᱼᱟ, ᱡᱟᱦᱮᱨ ᱛᱷᱟᱱ ᱢᱮᱱᱟᱜᱼᱟ, ᱟᱵᱚ ᱚᱸᱰᱮ ᱵᱚᱱ ᱵᱚᱸᱜᱟ ᱵᱩᱨᱩ ᱟᱹᱜᱩᱭᱮᱫᱼᱟ᱾ ᱟᱫᱚ ᱠᱟᱹᱴᱤᱡ ᱠᱟᱹᱴᱤᱡ ᱛᱮ ᱩᱱᱠᱩ ᱡᱚᱭᱱᱚ ᱠᱚᱠᱚ ᱵᱟᱹᱭ ᱵᱟᱹᱭ ᱛᱮ ᱞᱟᱛᱟᱨ ᱠᱚ ᱢᱚᱱᱫᱤᱨ ᱢᱚᱱᱫᱤᱨ ᱛᱮ ᱱᱟᱥᱮᱱᱟᱜ ᱠᱚ ᱵᱟᱹᱲᱛᱤ ᱜᱚᱫ ᱟᱠᱟᱱᱟ᱾ ᱵᱟᱹᱲᱛᱤ ᱠᱟᱛᱮ ᱱᱤᱛ ᱫᱚ ᱩᱱᱠᱩ ᱚᱱᱟ ᱢᱟᱨᱟᱝ ᱵᱩᱨᱩ ᱠᱚ ᱟᱞᱮ ᱞᱮ ᱠᱚᱵᱽᱡᱟᱭᱟ, ᱱᱚᱣᱟ ᱟᱞᱮ ᱞᱮ ᱫᱚᱠᱷᱚᱞᱟ, ᱱᱚᱣᱟ ᱩᱱᱠᱩ ᱟᱱᱫᱳᱞᱚᱱ ᱥᱮ ᱢᱟᱢᱞᱟ ᱨᱟᱠᱟᱵ ᱟᱠᱟᱱᱟ᱾ ᱦᱮᱸ, ᱟᱫᱚ ᱛᱤᱦᱤᱧ ᱱᱚᱜᱼᱚ ᱱᱟ ᱢᱟᱢᱞᱟ ᱨᱟᱠᱟᱵ ᱠᱟᱱ ᱠᱷᱟᱡ ᱛᱤᱦᱤᱧ ᱛᱚ ᱟᱵᱚᱣᱟᱜ ᱠᱚ ᱨᱮᱡ ᱮᱫ ᱵᱚᱱᱟ ᱛᱟᱦᱞᱮ᱾ ᱛᱟᱦᱞᱮ ᱨᱮᱡ ᱵᱚᱱ ᱠᱷᱟᱡ ᱠᱚ ᱛᱤᱦᱤᱧ ᱛᱚ ᱚᱱᱟ ᱡᱟᱭᱜᱟ ᱨᱮᱵᱚᱱ ᱵᱟᱧᱪᱟᱣᱟ᱾ ᱛᱟᱦᱞᱮ ᱩᱱᱠᱩ ᱠᱚ ᱢᱮᱱᱫᱟ ᱟᱞᱮᱭᱟᱜ ᱠᱟᱱᱟ, ᱟᱵᱚ ᱵᱚᱱ ᱢᱮᱱᱫᱟ ᱟᱞᱮᱭᱟᱜ ᱠᱟᱱᱟ, ᱟᱞᱮ ᱥᱮᱫᱟᱭ ᱠᱷᱚᱱ ᱱᱚᱣᱟ ᱟᱞᱮᱭᱟᱜ ᱢᱟᱨᱟᱝ ᱵᱩᱨᱩ ᱡᱟᱦᱮᱨ ᱠᱟᱱ ᱛᱟᱞᱮᱭᱟ, ᱡᱩᱜᱽ ᱡᱟᱦᱮᱨ ᱠᱟᱱ ᱛᱟᱞᱮᱭᱟ, ᱱᱚᱣᱟ ᱟᱞᱮᱭᱟᱜ ᱠᱟᱱᱟ᱾ ᱛᱚ ᱱᱚᱣᱟ ᱦᱟᱸᱜ ᱱᱩᱠᱩᱭ ᱥᱟᱯᱳᱨᱴ ᱠᱟᱜ ᱠᱚᱣᱟᱭ ᱦᱮᱢᱚᱱᱛᱚ ᱥᱚᱨᱮᱱ, ᱢᱟᱱᱮ ᱡᱚᱭᱱᱚ ᱠᱚᱭ ᱥᱟᱯᱳᱨᱴ ᱠᱟᱜ ᱠᱚᱣᱟᱭ᱾ ᱩᱱᱠᱩᱣᱟᱜ ᱡᱚᱭᱱᱚ ᱥᱚᱝᱜᱚᱴᱷᱚᱱ ᱦᱚᱸ ᱢᱮᱱᱟᱜ ᱛᱟᱠᱚᱣᱟ, ᱩᱱᱠᱩ ᱠᱚ ᱠᱚᱵᱽᱡᱟᱣ ᱠᱟᱫᱟ, ᱩᱱᱠᱩ ᱟᱨᱮ ᱥᱟᱯᱳᱨᱴ ᱠᱟᱜ ᱠᱚᱣᱟ, ᱩᱱᱠᱩ ᱚᱞ ᱵᱮᱞ ᱠᱟᱛᱮ ᱵᱷᱮᱡᱟᱣ ᱠᱟᱫᱟᱭ, ᱠᱮᱱᱫᱨᱚ ᱨᱮ ᱵᱷᱮᱡᱟᱣ ᱠᱟᱫᱟᱭ᱾ ᱦᱮᱸ, ᱡᱮ ᱱᱩᱠᱩ ᱠᱚᱣᱟᱜ ᱠᱟᱱ ᱜᱮᱭᱟ, ᱱᱩᱠᱩᱣᱟᱜ ᱠᱟᱱ ᱜᱮᱭᱟ ᱢᱮᱱᱛᱮ᱾ ᱟᱫᱚ ᱱᱚᱜᱼᱚᱭ ᱡᱮ ᱟᱵᱚᱣᱟᱜ ᱛᱟᱦᱞᱮ ᱱᱩᱭᱮ ᱤᱭᱟᱹᱭᱮᱫ ᱛᱟᱵᱚᱱᱟᱭ, ᱜᱚᱡ ᱮᱫ ᱛᱟᱵᱚᱱᱟᱭ ᱢᱟᱨᱟᱝ ᱵᱩᱨᱩᱭ ᱛᱮᱦᱮᱧ ᱱᱩᱭ ᱠᱟᱨᱚᱱ ᱛᱮ ᱨᱮᱡᱚᱜ ᱠᱟᱱᱟᱭ ᱦᱟᱸᱜ᱾ ᱛᱚ ᱦᱚᱸᱜᱼᱚ ᱱᱚᱝᱠᱟᱱᱟᱜ ᱠᱟᱹᱢᱤ, ᱛᱟᱨᱯᱚᱨ ᱢᱤᱫᱴᱮᱱ ᱫᱷᱚᱨᱚᱢ ᱨᱮᱱᱟᱜ ᱠᱳᱰ ᱵᱚᱱ ᱠᱷᱚᱡᱚᱜ ᱠᱟᱱᱟ, ᱱᱚᱣᱟ ᱵᱟᱭ ᱨᱚᱲᱮᱫ ᱛᱟᱵᱚᱱᱟ᱾ ᱟᱨ ᱟᱥᱚᱞ ᱫᱚ ᱱᱤᱭᱳᱡᱚᱱ ᱱᱤᱛᱤ, ᱱᱤᱛᱚᱜ ᱱᱤᱭᱳᱡᱚᱱ ᱱᱤᱛᱤ ᱨᱮ ᱱᱩᱭᱟᱜ ᱵᱤᱨᱩᱫᱽ ᱨᱮ ᱟᱨᱚ ᱯᱩᱛᱞᱟ ᱵᱚᱱ ᱫᱚᱦᱚᱭᱮᱫ ᱛᱟᱭᱟ, ᱱᱚᱣᱟ ᱠᱟᱱᱟ ᱢᱟᱲᱟᱝ᱾ ᱱᱤᱛᱚᱜ ᱱᱤᱭᱳᱡᱚᱱ ᱱᱤᱛᱤ ᱱᱚᱣᱟ ᱠᱟᱱᱟ, ᱡᱷᱟᱲᱠᱷᱚᱸᱰ ᱫᱚ ᱱᱩᱭ ᱫᱚ ᱢᱮᱱᱫᱟ ᱟᱵᱚᱣᱟᱜ ᱨᱟᱡᱽ ᱯᱟᱹᱨᱥᱤ ᱢᱟ ᱦᱩᱭᱩᱜ ᱜᱮᱭᱟ, ᱚᱱᱟ ᱥᱟᱶᱛᱮ ᱟᱨᱚ ᱯᱮᱭᱟ ᱯᱩᱱᱭᱟ ᱢᱚᱬᱮ ᱜᱚᱴᱮᱡ ᱢᱮᱱᱫᱟ ᱨᱟᱡᱽ ᱯᱟᱹᱨᱥᱤ, ᱚᱱᱟ ᱠᱚᱦᱚᱸ ᱵᱚᱱ ᱞᱮᱠᱷᱟᱭᱟ᱾ ᱟᱫᱚ ᱚᱱᱟ ᱠᱚᱵᱚᱱ ᱞᱮᱠᱷᱟ ᱠᱷᱟᱡ ᱛᱚ ᱚᱱᱟ ᱫᱚ ᱥᱚᱲᱮᱜ ᱠᱟᱱᱟ ᱛᱚ᱾ ᱦᱮᱸ, ᱟᱫᱚ ᱱᱩᱭᱟᱜ ᱱᱤᱭᱳᱡᱚᱱ ᱱᱤᱛᱤ ᱫᱚ ᱪᱮᱫ, ᱱᱚᱣᱟ ᱵᱤᱨᱩᱫᱽ ᱨᱮᱵᱚᱱ ᱢᱮᱱᱫᱟ ᱡᱮ ᱚᱸᱰᱮ ᱱᱟᱦᱟᱜ ᱡᱟᱦᱟᱸ ᱨᱟᱡᱽ ᱯᱟᱹᱨᱥᱤ ᱦᱩᱭᱩᱜ ᱛᱟᱵᱚᱱᱟ ᱥᱮ ᱟᱨᱚ ᱟᱫᱟᱨᱥ ᱠᱚ ᱨᱟᱡᱽ ᱯᱟᱹᱨᱥᱤ ᱢᱮᱱᱛᱮ ᱤᱭᱟᱹᱭᱮᱫ ᱠᱚᱣᱟᱭ, ᱞᱮᱠᱷᱟᱭᱮᱫ ᱠᱚᱣᱟᱭ, ᱚᱱᱟ ᱦᱤᱥᱟᱹᱵ ᱛᱮ ᱡᱟᱦᱟᱸ ᱦᱟᱸᱜ ᱚᱸᱰᱮᱱᱟᱜ ᱪᱟᱹᱠᱨᱤ ᱢᱟᱹᱠᱨᱤ ᱠᱚ, ᱚᱱᱟ ᱠᱚ ᱦᱟᱸᱜ ᱩᱱᱤ ᱫᱚᱭ ᱢᱮᱱᱫᱟ ᱮᱴᱟᱜ ᱥᱴᱮᱴ ᱠᱚᱨᱮᱱ ᱦᱚᱸ ᱠᱚ ᱚᱸᱰᱮ ᱠᱚ ᱪᱟᱹᱠᱨᱤ ᱫᱟᱲᱮᱭᱟᱜᱼᱟ᱾ ᱦᱮᱸ, ᱢᱟᱱᱮ ᱟᱵᱚᱣᱟᱜ ᱡᱟᱦᱟᱸ ᱚᱜᱽᱨᱟᱫᱷᱤᱠᱟᱨ, ᱛᱟᱦᱞᱮ ᱚᱱᱟ ᱚᱜᱽᱨᱟᱫᱷᱤᱠᱟᱨ ᱟᱵᱚ ᱵᱚᱱ ᱮᱲᱮᱜ ᱠᱟᱱᱟ ᱵᱚᱱ᱾ ᱛᱟᱦᱞᱮ ᱩᱱᱠᱩ ᱥᱮᱫ ᱦᱚᱸᱭ ᱨᱚᱲ ᱮᱫᱟᱭ, ᱢᱟᱱᱮ ᱡᱟᱛᱮ ᱦᱟᱸᱜ ᱟᱵᱚ ᱚᱸᱰᱮᱱᱟᱜ ᱡᱩᱲᱩ ᱦᱟᱸᱜ ᱟᱵᱚ ᱢᱟᱱᱮ ᱡᱟᱦᱟᱱᱟᱜ ᱪᱟᱹᱠᱨᱤ ᱱᱚᱠᱨᱤ ᱠᱚᱨᱮ ᱟᱵᱚ ᱦᱟᱸᱜ ᱠᱤᱱᱛᱩ ᱮᱲᱮᱜ ᱟᱵᱚᱱ, ᱛᱟᱭᱚᱢᱚᱜᱼᱟ ᱵᱚᱱ, ᱮᱴᱟᱜ ᱡᱟᱹᱛᱤ ᱠᱚ ᱞᱟᱦᱟᱜᱼᱟ᱾ ᱛᱚ ᱦᱚᱸᱜᱼᱚ ᱱᱟ ᱱᱤᱭᱳᱡᱚᱱ ᱱᱤᱛᱤ ᱵᱤᱨᱩᱫᱽᱫᱷᱮ ᱩᱱᱤᱭᱟᱜ ᱦᱚᱸᱜᱼᱚ ᱱᱚᱝᱠᱟᱱᱟᱜ ᱱᱤᱭᱳᱜᱽ ᱯᱚᱫᱽᱫᱷᱚᱛᱤ ᱦᱚᱛᱮᱡ ᱛᱮ ᱱᱩᱭ ᱵᱚᱱ ᱵᱤᱨᱳᱫᱷ ᱠᱟᱱᱟ ᱡᱮ ᱟᱹᱫᱤᱵᱟᱹᱥᱤ ᱠᱚ ᱟᱹᱫᱤᱵᱟᱹᱥᱤ ᱤᱭᱟᱹ ᱨᱮᱜᱮ ᱱᱩᱭ ᱵᱟᱹᱲᱤᱡ ᱮ ᱠᱟᱹᱢᱤᱭᱮᱫᱟᱭ᱾ ᱦᱮᱸ, ᱟᱫᱚ ᱱᱚᱜᱼᱚ ᱱᱟ ᱦᱚᱛᱮᱡ ᱛᱮ ᱱᱩᱭ ᱟᱵᱚᱣᱟᱜ ᱯᱩᱛᱞᱟ ᱫᱟᱦᱚ ᱛᱮᱦᱮᱧ ᱢᱚᱬᱮ ᱜᱚᱴᱮᱡ ᱨᱟᱡᱽ ᱨᱮ ᱛᱮᱦᱮᱧ ᱟᱹᱛᱩ ᱠᱮ ᱟᱹᱛᱩ, ᱵᱞᱚᱠ ᱠᱮ ᱵᱞᱚᱠ ᱱᱩᱭᱟᱜ ᱯᱩᱛᱞᱟ ᱵᱚᱱ ᱫᱟᱦᱚᱭᱮᱱᱟ᱾ ᱦᱮᱸ, ᱱᱚᱣᱟ ᱛᱟᱞᱟ ᱛᱮᱜᱮ ᱱᱩᱭ ᱵᱚᱱ ᱵᱤᱨᱳᱫᱷᱮᱭᱟ, ᱵᱩᱡᱽ ᱦᱚᱪᱚᱭᱮᱭᱟ ᱡᱮ ᱟᱹᱫᱤᱵᱟᱹᱥᱤ ᱤᱧ ᱛᱤᱱᱟᱹᱜ ᱡᱳᱨ ᱠᱚ ᱵᱤᱨᱳᱫᱷᱤᱧ ᱠᱟᱱᱟ᱾ ᱦᱮᱸ, ᱱᱚᱜᱼᱚ ᱱᱟ ᱠᱟᱱ ᱛᱟᱵᱚᱱᱟ, ᱱᱚᱣᱟ ᱠᱟᱨᱚᱱ ᱛᱮᱜᱮ ᱱᱩᱭᱟᱜ ᱯᱩᱛᱞᱟ ᱵᱚᱱ ᱫᱚᱦᱚᱭᱮᱫᱼᱟ᱾ ᱛᱚ ᱯᱨᱚᱛᱛᱮᱠᱴᱤ ᱟᱹᱛᱩ ᱨᱮᱜᱮ ᱱᱚᱣᱟ ᱯᱩᱛᱞᱟ ᱫᱚᱦᱚ ᱪᱟᱞᱟᱜ ᱠᱟᱱᱟ᱾ ᱛᱮᱦᱮᱧ ᱦᱚᱸ ᱢᱟ ᱟᱯᱮ ᱟᱹᱛᱩ ᱨᱮ ᱜᱟᱢᱟᱨᱠᱩᱲᱤ ᱨᱮᱱᱟᱜ ᱱᱚᱣᱟ ᱴᱚᱞᱟ ᱨᱮ ᱛᱮᱦᱮᱧ ᱵᱚᱱ ᱥᱟᱯᱲᱟᱣ ᱠᱟᱫᱟ ᱟᱨ ᱱᱩᱭᱟᱜ ᱯᱩᱛᱞᱟ ᱵᱚᱱ ᱡᱮᱨᱮᱫ ᱛᱟᱭᱟ, ᱱᱚᱣᱟ ᱛᱟᱞᱟ ᱛᱮᱜᱮ ᱱᱩᱭ ᱵᱚᱱ ᱵᱤᱨᱳᱫᱷᱮᱭᱟ᱾ ᱦᱮᱸ, ᱱᱚᱣᱟ ᱠᱟᱱ ᱛᱟᱵᱚᱱᱟ ᱟᱥᱚᱞ ᱱᱚᱣᱟ ᱩᱫᱽᱫᱮᱥᱥᱚ ᱫᱚ᱾ ᱴᱷᱤᱠ ᱜᱮᱭᱟ? ᱟᱫᱚ ᱱᱤᱛ ᱫᱚ ᱦᱮᱸ, ᱯᱩᱛᱞᱟ ᱵᱚᱱ ᱡᱮᱨᱮᱫᱮᱭᱟ᱾ ᱩᱱᱤ ᱜᱮ ᱤᱭᱟᱹ ᱢᱟ, ᱩᱱᱤ ᱫᱚ ᱥᱟᱵ ᱠᱟᱫᱮᱭᱟ, ᱡᱟᱦᱟᱸᱭ ᱜᱮ ᱫᱤᱥᱩᱞ ᱫᱚ ᱤᱭᱟᱹ ᱯᱮ᱾ ᱢᱚᱡᱽ ᱠᱟᱛᱷᱟ᱾ ᱦᱮᱸ, ᱛᱚ ᱢᱟ᱾ ᱤᱭᱟᱹ ᱦᱩᱭᱩᱜᱼᱟ, ᱨᱟᱯᱟᱜ ᱦᱩᱭᱩᱜᱼᱟ ᱚᱱᱟ ᱜᱮ, ᱴᱷᱤᱠ? ᱦᱮᱸ, ᱯᱩᱛᱞᱟ᱾ ᱛᱟᱭᱚᱢ ᱛᱮ ᱢᱮᱱᱟᱜ ᱛᱤᱧᱟᱹ, ᱵᱩᱡᱽ ᱠᱮᱫᱟ, ᱜᱟᱞᱢᱟᱨᱟᱣ ᱠᱮᱫ ᱜᱮᱭᱟᱞᱮ, ᱛᱟᱨᱯᱚᱨ ᱦᱚᱭᱛᱳ ᱟᱨᱚ ᱞᱟᱹᱭ ᱦᱩᱭᱩᱜᱼᱟ᱾ ᱦᱳᱭ, ᱞᱟᱹᱭ ᱦᱩᱭᱩᱜᱚᱜᱼᱟ ᱢᱟ᱾ ᱢᱟ, ᱡᱮᱨᱮᱫ ᱢᱮ ᱟᱢ ᱜᱮ᱾ ᱢᱟ, ᱟᱨᱚᱢ ᱫᱟᱲᱮᱭᱟᱜᱼᱟ, ᱛᱤᱸᱜᱩᱱ ᱢᱮ ᱱᱟᱥᱮᱱᱟᱜ᱾ ᱦᱮᱸ, ᱦᱩᱭᱱᱟ, ᱱᱚᱣᱟ ᱡᱮᱨᱮᱫ ᱠᱷᱟᱡ ᱜᱮ᱾ ᱥᱤᱛᱩᱝ ᱫᱚ ᱥᱤᱛᱩᱝ ᱠᱟᱱ ᱜᱮᱭᱟ᱾ ᱦᱮᱸ, ᱟᱫᱚ ᱚᱱᱟ ᱤᱭᱟᱹ ᱞᱮᱠᱷᱟᱡ ᱜᱮ ᱦᱩᱭᱱᱟ᱾ ᱟᱪᱪᱷᱟ, ᱴᱷᱤᱠ ᱜᱮᱭᱟ, ᱚᱱᱟ ᱡᱷᱟᱱᱰᱟ ᱛᱩᱞ ᱠᱟᱜ ᱯᱮ, ᱱᱮᱛᱟᱨ ᱞᱟᱦᱟᱜ ᱠᱟᱱᱟ, ᱡᱷᱟᱱᱰᱟ ᱛᱩᱞ ᱠᱟᱜ ᱯᱮ᱾ ᱟᱢ ᱮᱠᱴᱩ ᱚᱱᱛᱮ ᱧᱮᱞ ᱢᱮ, ᱚᱱᱛᱮ ᱧᱮᱞ ᱢᱮ ᱮᱠᱴᱩ᱾ ᱢᱟ, ᱥᱞᱳᱜᱟᱱ ᱢᱮᱱᱟᱜ ᱛᱟᱵᱚᱱᱟ᱾ ᱦᱮᱸ, ᱢᱟ᱾ ᱦᱮᱢᱚᱱᱛᱚ ᱥᱚᱨᱮᱱ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱦᱮᱢᱚᱱᱛᱚ ᱥᱚᱨᱮᱱ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱡᱷᱟᱲᱠᱷᱚᱸᱰ ᱢᱩᱠᱷᱭᱚᱢᱚᱱᱛᱨᱤ ᱦᱮᱢᱚᱱᱛᱚ ᱥᱚᱨᱮᱱ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱦᱮᱢᱚᱱᱛᱚ ᱥᱚᱨᱮᱱ ᱠᱮ ᱡᱟᱞᱤᱭᱮ ᱫᱤᱱ ᱯᱩᱲᱤᱭᱮ ᱫᱤᱱ᱾ ᱡᱟᱞᱤᱭᱮ ᱫᱤᱱ, ᱯᱩᱲᱤᱭᱮ ᱫᱤᱱ᱾ ᱦᱮᱢᱚᱱᱛᱚ ᱥᱚᱨᱮᱱ ᱠᱮ ᱡᱟᱞᱤᱭᱮ ᱫᱤᱱ ᱯᱩᱲᱤᱭᱮ ᱫᱤᱱ᱾ ᱡᱟᱞᱤᱭᱮ ᱫᱤᱱ, ᱯᱩᱲᱤᱭᱮ ᱫᱤᱱ᱾ ᱟᱹᱫᱤᱵᱟᱹᱥᱤ ᱵᱤᱨᱳᱫᱷᱤ ᱦᱮᱢᱚᱱᱛᱚ ᱥᱚᱨᱮᱱ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱟᱹᱫᱤᱵᱟᱹᱥᱤ ᱵᱤᱨᱳᱫᱷᱤ ᱦᱮᱢᱚᱱᱛᱚ ᱥᱚᱨᱮᱱ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱟᱹᱫᱤᱵᱟᱹᱥᱤ ᱥᱮᱸᱜᱮᱞ ᱚᱵᱷᱤᱡᱟᱱ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱮ ᱦᱮᱢᱚᱱᱛᱚ ᱥᱚᱨᱮᱱ ᱠᱮ ᱡᱟᱞᱤᱭᱮ ᱫᱤᱱ ᱯᱩᱲᱤᱭᱮ ᱫᱤᱱ᱾ ᱡᱟᱞᱤᱭᱮ ᱫᱤᱱ, ᱯᱩᱲᱤᱭᱮ ᱫᱤᱱ᱾ ᱮ ᱢᱟᱨᱟᱝ ᱵᱩᱨᱩ ᱵᱤᱨᱳᱫᱷᱤ ᱦᱮᱢᱚᱱᱛᱚ ᱥᱚᱨᱮᱱ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱦᱮᱢᱚᱱᱛᱚ ᱥᱚᱨᱮᱱ ᱠᱮ ᱡᱟᱞᱤᱭᱮ ᱫᱤᱱ ᱯᱩᱲᱤᱭᱮ ᱫᱤᱱ᱾ ᱡᱟᱞᱤᱭᱮ ᱫᱤᱱ, ᱯᱩᱲᱤᱭᱮ ᱫᱤᱱ᱾ ᱢᱟᱨᱟᱝ ᱵᱩᱨᱩ ᱵᱤᱨᱳᱫᱷᱤ ᱦᱮᱢᱚᱱᱛᱚ ᱥᱚᱨᱮᱱ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱟᱹᱫᱤᱵᱟᱹᱥᱤ ᱵᱤᱨᱳᱫᱷᱤ ᱦᱮᱢᱚᱱᱛᱚ ᱥᱚᱨᱮᱱ ᱢᱩᱨᱫᱟᱵᱟᱫ᱾ ᱢᱩᱨᱫᱟᱵᱟᱫ, ᱢᱩᱨᱫᱟᱵᱟᱫ᱾ ᱟᱥᱚᱞ ᱠᱤᱪᱷᱩ ᱠᱤᱪᱷᱩ ᱫᱚ ᱟᱵᱚᱨᱮᱱ ᱱᱚᱜᱼᱚ ᱱᱚᱝᱠᱟ᱾ ᱦᱮᱸ, ᱦᱮᱸ, ᱥᱤᱛᱩᱝ ᱠᱟᱱᱟ ᱚᱱᱛᱮ ᱩᱢᱩᱞ ᱥᱮᱫ᱾ ᱦᱮᱸ, ᱚᱱᱛᱮ ᱩᱢᱩᱞ ᱥᱮᱫ᱾ ᱟᱫᱚ ᱱᱩᱠᱩ ᱠᱚᱫᱚ ᱛᱤᱱᱟᱹᱜ ᱡᱩᱢᱤᱫ ᱠᱟᱛᱮ ᱵᱚᱱ ᱵᱤᱨᱳᱫᱷ ᱫᱟᱲᱮᱭᱟᱠᱚᱣᱟ, ᱩᱱᱟᱹᱜ ᱠᱚ ᱥᱤᱫᱷᱟᱹᱜ, ᱢᱟᱱᱮ ᱥᱤᱫᱷᱟᱹᱜ ᱟᱠᱚ, ᱦᱮᱸ᱾ ᱥᱤᱫᱷᱟᱹᱜ ᱟᱠᱚ᱾ ᱟᱨ ᱱᱩᱠᱩ ᱫᱚ ᱥᱮᱭ ᱢᱟᱱᱮ ᱟᱫᱚ ᱦᱚᱲ ᱵᱟᱝᱵᱚ ᱵᱩᱡᱽ ᱫᱟ ᱥᱮ ᱟᱵᱚ ᱦᱚᱸ, ᱦᱮᱸ, ᱢᱟᱱᱮ ᱱᱤᱭᱟᱹ ᱫᱚ ᱭᱟ ᱥᱟᱞᱟ ᱢᱟᱱᱮ ᱠᱤᱪᱷᱩ ᱫᱚ ᱵᱟᱹᱭᱨᱤ ᱦᱚᱸᱵᱚᱱ ᱯᱟᱸᱡᱟ ᱠᱚᱣᱟ ᱠᱚᱜᱮᱭᱟ, ᱦᱮᱸ, ᱟᱫᱚ ᱡᱮ ᱦᱤᱞᱳᱜ ᱜᱮ ᱢᱟᱱᱮ ᱥᱟᱸᱜᱮ ᱫᱷᱟᱨ ᱛᱮ ᱩᱱᱠᱩ ᱵᱚᱱ ᱵᱤᱨᱳᱫᱷ ᱠᱚᱣᱟ᱾ ᱟᱨ ᱱᱩᱠᱩ ᱠᱚᱫᱚ ᱚᱱᱮ ᱚᱱᱠᱟ ᱜᱚᱫᱤ ᱞᱳᱵᱷ, ᱚᱱᱟ ᱞᱳᱵᱷ ᱛᱮ, ᱴᱟᱠᱟ ᱞᱳᱵᱷ ᱛᱮ, ᱦᱮᱸ, ᱩᱱᱠᱩ ᱢᱟᱱᱮ ᱡᱚᱭᱱᱚ ᱠᱚ